ᱠᱩᱞᱤ ᱠᱚ ᱠᱷᱟᱱ, ᱢᱮᱛᱟ ᱠᱚ ᱠᱷᱟᱱ ᱪᱮᱫ ᱠᱚ ᱢᱮᱱᱟ? ᱟᱞᱮ ᱫᱚ ᱵᱷᱳᱴ ᱫᱚᱞᱮ ᱠᱤᱨᱤᱧ ᱥᱤᱫ ᱟᱠᱟᱫᱼᱟ, ᱯᱩᱭᱥᱟᱹ ᱛᱮᱞᱮ ᱠᱤᱨᱤᱧ ᱟᱠᱟᱫᱼᱟ᱾ ᱚᱱᱟᱛᱮ ᱟᱞᱮ ᱞᱮ ᱤᱪᱪᱷᱟᱭ ᱠᱷᱟᱱ ᱞᱮ ᱠᱟᱹᱢᱤᱭᱟ, ᱵᱟᱞᱮ ᱤᱪᱪᱷᱟᱭ ᱠᱷᱟᱱ ᱵᱟᱞᱮ ᱠᱟᱹᱢᱤᱭᱟ᱾ ᱟᱫᱚ ᱛᱮᱦᱮᱧ ᱫᱚ ᱪᱮᱫ ᱪᱚ ᱱᱟᱦᱟᱜ ᱠᱚ ᱵᱮᱱᱟᱣᱟ, ᱚᱠᱟ ᱨᱮ ᱪᱚᱝ, ᱟᱦᱟᱨ ᱪᱚᱝ ᱯᱩᱠᱷᱨᱤ ᱪᱚᱝ᱾ ᱟᱫᱚ ᱠᱟᱹᱢᱤ ᱫᱚ ᱱᱟᱦᱟᱜ ᱵᱟᱭ ᱦᱩᱭᱩᱜᱼᱟ, ᱢᱤᱫ ᱴᱨᱟᱠᱴᱚᱨ ᱜᱟᱱ ᱜᱤᱛᱤᱞ ᱚᱸᱰᱮ ᱠᱚ ᱩᱵ ᱠᱟᱜ ᱠᱷᱟᱱ ᱟᱨ ᱦᱟᱸᱰᱮ ᱯᱩᱭᱥᱟᱹ ᱫᱚ ᱡᱚᱛᱚ ᱠᱚ ᱜᱚᱜ ᱪᱟᱵᱟ ᱠᱮᱜᱼᱟ᱾ ᱠᱟᱹᱢᱤ ᱫᱚ ᱱᱟᱦᱟᱜ ᱵᱟᱭ ᱦᱩᱭ ᱠᱚᱜᱼᱟ ᱪᱮᱫ ᱦᱚᱸ᱾ ᱚᱱᱮ ᱚᱱᱠᱟ ᱜᱚᱴᱟ ᱯᱟᱲᱟ ᱜᱮ ᱚᱱᱮ ᱚᱱᱠᱟ ᱜᱮ ᱦᱩᱭᱩᱜ ᱠᱟᱱᱟ᱾ ᱚᱠᱚᱭ ᱨᱚᱲᱟ? ᱟᱪᱪᱷᱟ, ᱱᱩᱠᱩ ᱠᱚ ᱡᱟᱦᱟᱸᱭ ᱠᱚ ᱜᱚᱢᱠᱮ ᱠᱚᱵᱚᱱ ᱡᱤᱛᱠᱟᱹᱨ ᱠᱟᱠᱚ ᱠᱟᱱᱟ, ᱩᱱᱠᱩ ᱜᱮᱠᱚ ᱨᱚᱲᱟ ᱦᱩᱱᱟᱹᱝ᱾ ᱭᱟ, ᱩᱱᱠᱩ ᱢᱟ ᱦᱟᱹᱱᱠᱩᱣᱟᱜ ᱯᱚᱠᱮᱴ ᱨᱮᱠᱚ ᱥᱟᱢᱵᱟᱣ ᱴᱷᱤᱠ ᱠᱟᱱᱟ ᱢᱟᱲᱟᱝ ᱨᱮ᱾ ᱩᱱᱠᱩ ᱢᱟ ᱵᱟᱠᱚ ᱨᱚᱲᱟ᱾ ᱟᱫᱚ ᱱᱚᱜᱼᱚ ᱱᱚᱣᱟ ᱠᱟᱱ, ᱱᱚᱣᱟ ᱠᱟᱱ ᱟᱹᱰᱤ ᱞᱮᱠᱟᱱ ᱮᱴᱠᱮᱴᱚᱬᱮ ᱜᱚᱴᱟ ᱯᱟᱲᱟ ᱜᱮ ᱦᱤᱡᱩᱜ ᱠᱟᱱᱟ᱾ ᱟᱨ ᱟᱵᱚ ᱢᱟᱵᱚᱱ ᱢᱟᱹᱱᱢᱤ ᱠᱟᱱᱟ, ᱟᱵᱚᱣᱟᱜ ᱫᱷᱟᱨᱮ ᱫᱷᱟᱨᱮ ᱛᱮ ᱠᱷᱟᱹᱞᱤ ᱫᱟᱹᱱᱢᱤ ᱜᱮᱠᱚ ᱟᱹᱪᱩᱨ ᱵᱟᱲᱟᱭ ᱠᱟᱱᱟ ᱥᱟᱜᱟᱞ ᱥᱟᱜᱟᱞ᱾ ᱩᱱᱠᱩ ᱪᱮᱫ ᱞᱮᱠᱟᱛᱮ ᱟᱵᱚ ᱠᱚ ᱠᱷᱚᱛᱚᱢ ᱵᱚᱱᱟ, ᱩᱱᱠᱩ ᱪᱮᱫ ᱞᱮᱠᱟᱛᱮ ᱟᱵᱚ ᱠᱚ ᱵᱚᱨᱵᱟᱫ ᱵᱚᱱᱟ, ᱚᱱᱠᱟ ᱜᱮ ᱩᱱᱠᱩᱣᱟᱜ ᱪᱮᱥᱴᱟ ᱫᱚ ᱛᱟᱦᱮᱱ ᱠᱟᱱᱟ᱾ ᱟᱵᱚᱣᱟᱜ ᱩᱯᱨᱩᱢ, ᱟᱵᱚᱣᱟᱜ ᱪᱤᱱᱦᱟᱹ, ᱟᱵᱚᱣᱟᱜ ᱪᱤᱱᱦᱟᱹ ᱚᱱᱟ ᱡᱩᱫᱤ ᱟᱫ ᱮᱱᱟ, ᱮᱱᱠᱷᱟᱱ ᱩᱱᱠᱩᱣᱟᱜ ᱨᱟᱡᱽ ᱪᱟᱞᱟᱜᱼᱟ᱾ ᱟᱫᱚ ᱟᱵᱚ ᱫᱚ ᱵᱟᱵᱚ ᱛᱤᱥᱴᱟᱹᱣ ᱫᱟᱲᱮᱭᱟᱜᱼᱟ᱾ ᱟᱯᱱᱟᱨ ᱱᱤᱭᱟᱹ ᱛᱚ ᱥᱮᱛᱟ ᱞᱟᱜᱟ ᱞᱮᱠᱟᱱᱟᱜ ᱴᱷᱮᱸᱜᱟ ᱥᱟᱵ ᱠᱟᱛᱮ ᱩᱱᱠᱩ ᱫᱤᱠᱩ ᱥᱟᱞᱟᱜ ᱢᱟ ᱛᱟᱯᱟᱢ ᱢᱟ ᱵᱟᱢ ᱫᱟᱲᱮᱭᱟᱜᱼᱟ᱾ ᱩᱱᱠᱩ ᱴᱷᱮᱱ ᱵᱟᱱᱫᱩᱠ ᱢᱮᱱᱟᱜᱼᱟ, ᱜᱩᱞᱤ ᱢᱮᱱᱟᱜᱼᱟ, ᱮᱢᱟᱱ ᱢᱮᱱᱟᱜᱼᱟ, ᱡᱚᱛᱚ ᱨᱚᱠᱚᱢ ᱠᱟᱛᱷᱟ ᱛᱟᱦᱮᱱ ᱠᱟᱱᱟ᱾ ᱥᱚᱨᱠᱟᱨ ᱦᱚᱸ ᱟᱠᱚᱭᱤᱡ ᱜᱮ, ᱟᱵᱚᱭᱤᱡ ᱢᱩᱠᱷᱭᱚ ᱢᱚᱱᱛᱨᱤ ᱦᱚᱸ ᱫᱤᱠᱩ ᱜᱮ, ᱫᱤᱠᱩ ᱜᱮ᱾ ᱯᱩᱞᱤᱥ ᱠᱚᱦᱚᱸ ᱫᱤᱠᱩ ᱜᱮ, ᱫᱤᱠᱩ ᱜᱮ᱾ ᱢᱚᱱᱛᱨᱤ ᱠᱚᱦᱚᱸ ᱫᱤᱠᱩ ᱜᱮ, ᱡᱚᱛᱚ ᱫᱤᱠᱩ᱾ ᱚᱠᱟᱨᱮ ᱜᱚᱲᱚ ᱟᱢᱟ ᱟᱢ ᱫᱚ? ᱦᱮᱸ? ᱟᱨ ᱟᱵᱚᱨᱮᱱ ᱱᱤᱠᱩ ᱢᱤᱫ ᱵᱟᱨ ᱜᱟᱱᱰᱟ ᱡᱟᱦᱟᱸ ᱠᱚᱵᱚᱱ ᱵᱷᱮᱡᱟᱭᱮᱫ ᱠᱚᱣᱟ, ᱩᱱᱠᱩ ᱢᱟᱠᱚ ᱠᱤᱨᱤᱧ ᱦᱚᱪᱚᱜ ᱠᱟᱱᱟ ᱠᱚ᱾ ᱟᱫᱚ ᱚᱱᱟ, ᱱᱚᱜᱼᱚ ᱱᱚᱝᱠᱟᱱ ᱞᱮᱠᱟᱱ ᱟᱹᱰᱤ ᱞᱮᱠᱟᱱ ᱟᱹᱲᱡᱷᱟᱹᱣ ᱛᱟᱦᱮᱱ ᱠᱟᱱᱟ᱾ ᱟᱫᱚ ᱚᱱᱟᱛᱮ ᱩᱱᱠᱩ ᱠᱚᱦᱚᱸ ᱧᱮᱞ ᱩᱨᱩᱢ ᱠᱚᱢᱟ, ᱧᱮᱞ ᱩᱯᱨᱩᱢ ᱠᱚᱢᱟ᱾ ᱟᱨ ᱚᱱᱠᱟ ᱞᱮᱠᱟ ᱦᱤᱥᱟᱹᱵ ᱛᱮ ᱟᱵᱚᱨᱮᱱ ᱦᱚᱲ ᱜᱮᱵᱚᱱ ᱡᱤᱛᱠᱟᱹᱨᱮᱫ ᱠᱚᱣᱟ᱾ ᱪᱮᱠᱟ ᱚᱸᱰᱮ ᱢᱟ ᱱᱟᱜ ᱥᱤᱴ ᱠᱚᱢᱟ ᱠᱚ ᱨᱤᱡᱟᱨᱵᱷ ᱟᱠᱟᱫ, ᱱᱚᱣᱟ ᱫᱚ ᱟᱹᱫᱤᱵᱟᱹᱥᱤ ᱞᱟᱹᱜᱤᱫ, ᱱᱚᱣᱟ ᱫᱚ ᱦᱚᱨᱤᱡᱚᱱ ᱞᱟᱹᱜᱤᱫ᱾ ᱚᱸᱰᱮ ᱫᱚ ᱮᱴᱟᱜ ᱠᱚᱫᱚ, ᱫᱤᱠᱩ ᱠᱚᱫᱚ ᱵᱟᱠᱚ ᱛᱤᱸᱜᱩ ᱫᱟᱲᱮᱭᱟᱜᱼᱟ, ᱚᱸᱰᱮ ᱫᱚ ᱟᱵᱚᱨᱮᱱ ᱦᱚᱲ ᱜᱮᱠᱚ ᱛᱤᱸᱜᱩᱱᱟ᱾ ᱟᱫᱚ ᱟᱵᱚᱨᱮᱱ ᱦᱚᱲ ᱫᱚ ᱢᱟᱲᱟᱝ ᱨᱮᱠᱚ ᱠᱤᱨᱤᱧ ᱥᱤᱫᱮᱫ ᱠᱚᱣᱟ ᱠᱚ᱾ ᱟᱨ ᱠᱤᱨᱤᱧ ᱥᱤᱫ ᱠᱮᱫ ᱠᱚ ᱠᱷᱟᱱ ᱫᱚᱠᱚ ᱠᱟᱛᱷᱟ ᱢᱟ ᱪᱟᱵᱟᱭᱮᱱᱟ, ᱵᱷᱳᱴ ᱮᱢᱟᱭ ᱫᱟᱲᱮᱭᱟᱜᱼᱟ᱾ ᱟᱨ ᱩᱱᱠᱩ ᱟᱠᱚ ᱠᱩᱥᱤ ᱞᱮᱠᱟᱜᱮ ᱠᱟᱹᱢᱤᱭᱟᱠᱚ᱾ ᱩᱱᱤ ᱠᱟᱹᱢᱤ ᱠᱮᱫ ᱵᱟᱭ ᱠᱟᱹᱢᱤ ᱠᱮᱫ, ᱤᱱᱟᱹ ᱢᱤᱫ ᱵᱟᱨ ᱴᱨᱟᱠᱴᱚᱨ ᱜᱤᱛᱤᱞ ᱩᱵ ᱠᱮᱫ ᱠᱷᱟᱱ ᱜᱮ ᱤᱱᱟᱹ ᱛᱮᱜᱮ ᱦᱩᱭᱱᱟ᱾ ᱥᱚᱲᱚᱠ ᱦᱚᱸ ᱵᱮᱱᱟᱣ ᱮᱱᱟ ᱤᱱᱟᱹ ᱛᱮᱜᱮ, ᱡᱚᱛᱚᱣᱟᱜ ᱜᱮ ᱵᱮᱱᱟᱣ ᱮᱱᱟ᱾ ᱱᱚᱜᱼᱚ ᱱᱚᱣᱟ ᱠᱚ ᱟᱹᱰᱤ ᱞᱮᱠᱟᱱ ᱱᱚᱜᱼᱚ ᱱᱚᱝᱠᱟᱱᱟᱜ ᱠᱟᱛᱷᱟ ᱛᱟᱦᱮᱱ ᱠᱟᱱᱟ᱾ ᱚᱱᱮ ᱚᱱᱟ ᱠᱷᱟᱹᱛᱤᱨ ᱜᱮ ᱛᱮᱦᱮᱧᱟᱜ ᱱᱚᱣᱟ ᱫᱤᱱ ᱡᱮᱜᱮᱛ ᱟᱹᱫᱤᱵᱟᱹᱥᱤ ᱢᱟᱦᱟ, ᱚᱱᱟ ᱠᱷᱟᱹᱛᱤᱨ ᱜᱮ ᱛᱮᱦᱮᱧ ᱫᱚ ᱫᱮᱥ ᱫᱩᱱᱤᱭᱟᱹ ᱨᱮ ᱜᱚᱴᱟ ᱯᱟᱲᱟ ᱜᱮ, ᱱᱮᱰᱮ ᱥᱩᱢᱩᱝ ᱫᱚ ᱵᱟᱝ ᱜᱮ, ᱟᱵᱚᱣᱟᱜ ᱱᱚᱣᱟ ᱠᱟᱹᱢᱤ ᱨᱮ ᱱᱚᱣᱟ ᱡᱮᱜᱮᱛ ᱨᱮ, ᱱᱚᱣᱟ ᱯᱨᱤᱛᱷᱤᱵᱤ ᱨᱮ 193 ᱴᱤ ᱫᱤᱥᱚᱢ ᱱᱚᱣᱟ ᱥᱚᱝᱜᱚᱴᱷᱚᱱ ᱨᱮ ᱢᱮᱢᱵᱟᱨ ᱢᱮᱱᱟᱜ ᱠᱚᱣᱟ᱾